ᱴᱷᱤᱠ ᱜᱮᱠᱚ ᱢᱮᱱ ᱠᱟᱜᱼᱟ ᱵᱚᱭᱦᱟ, ᱥᱟᱹᱫᱷᱩ ᱟᱨ ᱥᱟᱱᱛ ᱫᱚ ᱵᱚᱛᱚᱨ ᱜᱮᱠᱚ ᱞᱟᱹᱭ, ᱥᱟᱹᱫᱷᱩ ᱟᱨ ᱥᱟᱱᱛ ᱫᱚ ᱵᱚᱛᱚᱨ ᱜᱮᱠᱚ ᱞᱟᱹᱭ, ᱟᱨ ᱟᱹᱠᱷᱨᱤᱧ ᱦᱚᱪᱚ ᱢᱮᱭᱟᱭ ᱵᱚᱭᱦᱟ ᱦᱚᱞᱟ ᱦᱚᱯᱚᱱ ᱜᱟᱹᱭ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱟᱹᱰᱤ ᱟᱸᱴ ᱯᱮ ᱪᱤᱱᱛᱟᱹᱜ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱟᱯᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱵᱚᱭᱦᱟ, ᱡᱩᱫᱤ ᱱᱚᱣᱟ ᱵᱷᱤᱰᱤᱭᱳ ᱟᱯᱮ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱠᱮᱫᱟ, ᱛᱚᱵᱮ ᱠᱷᱟᱱ ᱱᱚᱣᱟ ᱥᱚᱝᱥᱟᱨ ᱨᱮ ᱟᱯᱮ ᱡᱟᱦᱟᱸ ᱛᱤᱱᱟᱹᱜ ᱜᱮᱯᱮ ᱪᱤᱱᱛᱟᱹᱜ ᱠᱟᱱ, ᱵᱚᱭᱦᱟ, ᱛᱷᱚᱲᱟ ᱜᱟᱱ ᱫᱚ ᱱᱚᱣᱟ ᱵᱷᱤᱰᱤᱭᱳ ᱧᱮᱞ ᱠᱟᱛᱮ ᱪᱤᱱᱛᱟᱹ ᱠᱚᱢᱚᱜ ᱛᱟᱯᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱱ ᱨᱟᱡᱟᱭ ᱛᱟᱦᱮᱸ ᱠᱟᱱᱟ᱾ ᱟᱫᱚ ᱩᱱᱤ ᱨᱟᱡᱟ ᱫᱚ ᱥᱟᱨᱟ ᱫᱤᱱᱮ ᱪᱤᱱᱛᱟᱹᱜ ᱠᱟᱱ ᱛᱟᱦᱮᱱᱟ, ᱠᱟᱹᱵᱷᱤ ᱥᱚᱝᱥᱟᱨ ᱤᱫᱤ ᱠᱟᱛᱮ, ᱠᱟᱹᱵᱷᱤ ᱜᱤᱫᱟᱹᱨ ᱯᱤᱫᱟᱹᱨ ᱤᱫᱤ ᱠᱟᱛᱮ, ᱥᱮ ᱟᱡᱨᱮᱱ ᱯᱨᱚᱡᱟ ᱤᱫᱤ ᱠᱟᱛᱮ, ᱢᱟᱱᱮ 24 ᱜᱷᱚᱱᱴᱟᱭ ᱪᱤᱱᱛᱟᱹᱜ ᱠᱟᱱ ᱛᱟᱦᱮᱱᱟ᱾ ᱛᱚᱵᱮ ᱵᱚᱭᱦᱟ, ᱩᱱᱤ ᱨᱟᱡᱟ ᱢᱤᱫ ᱫᱤᱱ ᱢᱤᱫᱴᱮᱡ ᱥᱟᱹᱫᱷᱩ ᱴᱷᱮᱡ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱢᱮᱛᱟᱭ ᱠᱟᱱᱟ, "ᱟᱪᱪᱷᱟ ᱜᱩᱨᱩᱡᱤ, ᱢᱟᱥᱮ ᱤᱧᱟᱹᱜ ᱠᱩᱸᱰᱞᱤ ᱧᱮᱞ ᱛᱤᱧ ᱢᱮ, ᱥᱟᱨᱟ ᱫᱤᱱ ᱪᱮᱫᱟᱜ ᱤᱧ ᱪᱤᱱᱛᱟᱹᱜ ᱠᱟᱱᱟ?" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ, ᱩᱱᱤ ᱥᱟᱹᱫᱷᱩ ᱫᱚ ᱨᱟᱡᱟᱣᱟᱜ ᱠᱩᱸᱰᱞᱤ ᱧᱮᱞ ᱠᱮᱫ ᱛᱟᱭᱟ ᱟᱨ ᱧᱮᱞ ᱠᱟᱛᱮ ᱮ ᱢᱮᱛᱟᱭ ᱠᱟᱱᱟ, "ᱨᱟᱡᱟ, ᱱᱚᱣᱟ ᱥᱚᱝᱥᱟᱨ ᱨᱮ ᱟᱢ ᱫᱚ ᱡᱟᱹᱥᱛᱤ ᱫᱤᱱ ᱫᱚ ᱵᱟᱢ ᱛᱟᱦᱮᱱᱟ, ᱢᱟᱹᱦᱱᱟᱹ ᱫᱤᱱ ᱠᱩᱞᱟᱹᱜ ᱠᱩᱞᱟᱹᱜ ᱛᱮ ᱟᱢ ᱱᱚᱣᱟ ᱥᱚᱝᱥᱟᱨᱮᱢ ᱵᱟᱹᱜᱤ ᱦᱚᱴᱚᱣᱟᱜᱼᱟ᱾" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ, ᱩᱱᱤ ᱨᱟᱡᱟ ᱫᱚ ᱚᱲᱟᱜ ᱛᱮᱭ ᱨᱩᱣᱟᱹᱲ ᱦᱮᱡ ᱮᱱᱟ᱾ ᱟᱨ ᱨᱩᱣᱟᱹᱲ ᱦᱮᱡ ᱠᱟᱛᱮ ᱵᱚᱭᱦᱟ, ᱩᱱ ᱦᱤᱞᱳᱜ ᱠᱷᱚᱡ ᱩᱱᱤ ᱨᱟᱡᱟᱣᱟᱜ ᱪᱤᱱᱛᱟᱹ ᱫᱚ ᱟᱨᱦᱚᱸ ᱡᱟᱹᱥᱛᱤᱭᱮᱱ ᱛᱟᱭᱟ᱾ ᱟᱨ ᱡᱟᱦᱟᱸ ᱛᱤᱱᱟᱹᱜ ᱫᱟᱠᱟ ᱩᱛᱩᱭ ᱡᱚᱢ ᱫᱟᱲᱮᱜ ᱠᱟᱱ ᱛᱟᱦᱮᱱᱟ ᱵᱟᱝ, ᱛᱟᱭᱚᱢ ᱛᱮᱫᱚ ᱩᱱᱟᱹᱜ ᱫᱚ ᱵᱟᱭ ᱡᱚᱢ ᱫᱟᱲᱮᱜ ᱠᱟᱱᱟ᱾ ᱪᱮᱫᱟᱜ ᱥᱮ ᱛᱮ ᱵᱚᱭᱦᱟ, ᱪᱤᱱᱛᱟᱹ ᱡᱟᱹᱥᱛᱤᱭᱮᱱ ᱛᱟᱭᱟ᱾ ᱟᱫᱚ ᱵᱚᱭᱦᱟ, 10 ᱫᱤᱱ ᱠᱩᱞᱟᱹᱜ ᱠᱩᱞᱟᱹᱜ ᱛᱮ ᱩᱱᱤ ᱨᱟᱡᱟᱣᱟᱜ ᱪᱤᱱᱛᱟᱹ ᱫᱚ ᱟᱨᱜᱮ ᱡᱟᱹᱥᱛᱤᱭᱮᱱ ᱛᱟᱭᱟ ᱟᱨ ᱨᱩᱣᱟᱹ ᱧᱟᱢ ᱩᱛᱟᱹᱨ ᱠᱮᱫᱮᱭᱟ᱾ ᱟᱫᱚ ᱵᱚᱭᱦᱟ, ᱨᱩᱣᱟᱹ ᱧᱟᱢ ᱠᱮᱫᱮ ᱠᱷᱟᱡ ᱩᱱᱤ ᱨᱟᱡᱟ ᱨᱮᱱ ᱢᱤᱫᱴᱮᱡ ᱢᱚᱱᱛᱨᱤᱭ ᱛᱟᱦᱮᱸ ᱠᱟᱱᱟ᱾ ᱟᱫᱚ ᱵᱚᱭᱦᱟ, ᱩᱱᱤ ᱢᱚᱱᱛᱨᱤ ᱩᱱᱤ ᱥᱟᱹᱫᱷᱩ ᱴᱷᱮᱡ ᱪᱟᱞᱟᱣ ᱮᱱᱟ ᱟᱨ ᱪᱟᱞᱟᱣ ᱠᱟᱛᱮ ᱮ ᱢᱮᱛᱟᱭ ᱠᱟᱱᱟ, "ᱟᱪᱪᱷᱟ ᱜᱩᱨᱩᱡᱤ, ᱢᱟᱥᱮ ᱟᱨ ᱢᱤᱫ ᱫᱚᱢ ᱨᱟᱡᱟᱣᱟᱜ ᱠᱩᱸᱰᱞᱤ ᱧᱮᱞ ᱛᱟᱭ ᱢᱮ, ᱨᱟᱡᱟ ᱫᱚ ᱪᱮᱫᱟᱜ ᱨᱩᱣᱟᱹᱜ ᱠᱟᱱᱟ?" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱥᱟᱹᱫᱷᱩ ᱨᱟᱡᱟᱣᱟᱜ ᱟᱨ ᱢᱤᱫ ᱫᱚᱢ ᱠᱩᱸᱰᱞᱤ ᱧᱮᱞ ᱠᱮᱫ ᱛᱟᱭᱟ᱾ ᱧᱮᱞ ᱠᱮᱫ ᱛᱟᱭᱟ ᱟᱨ ᱩᱱᱤ ᱟᱡ ᱨᱮᱱ ᱢᱚᱱᱛᱨᱤᱭ ᱞᱟᱹᱭ ᱟᱫᱮᱭᱟ, ᱢᱮᱛᱟᱭ ᱠᱟᱱᱟᱭ, "ᱨᱟᱡᱟ ᱫᱚ ᱱᱚᱣᱟ ᱥᱚᱝᱥᱟᱨ ᱨᱮ ᱡᱟᱹᱥᱛᱤ ᱫᱤᱱ ᱫᱚ ᱵᱟᱭ ᱛᱟᱦᱮᱱᱟ, ᱢᱟᱹᱦᱱᱟᱹ ᱫᱤᱱ ᱠᱩᱞᱟᱹᱜ ᱠᱩᱞᱟᱹᱜ ᱛᱮ ᱱᱚᱣᱟ ᱥᱚᱝᱥᱟᱨ ᱨᱮ ᱵᱟᱹᱜᱤ ᱦᱚᱴᱚᱣᱟᱜᱼᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱨᱟᱡᱟ ᱨᱮᱱ ᱢᱚᱱᱛᱨᱤ ᱫᱚ ᱚᱲᱟᱜ ᱛᱮᱭ ᱨᱩᱣᱟᱹᱲ ᱦᱮᱡ ᱮᱱᱟ᱾ ᱟᱨ ᱨᱩᱣᱟᱹᱲ ᱦᱮᱡ ᱠᱟᱛᱮ ᱨᱟᱡᱟ ᱧᱮᱞᱮ ᱠᱟᱱᱟ, ᱥᱟᱹᱨᱤᱜᱮ ᱪᱤᱱᱛᱟᱹ ᱪᱤᱱᱛᱟᱹ ᱛᱮ ᱮᱠᱟᱞ ᱨᱩᱣᱟᱹ ᱫᱚ ᱡᱟᱹᱥᱛᱤᱭᱮᱱ ᱛᱟᱭᱟ, ᱵᱟᱹᱭ ᱵᱟᱹᱭ ᱛᱮ ᱮᱠᱟᱞ ᱯᱟᱨᱠᱚᱢ ᱨᱮ ᱥᱟᱴᱟᱣ ᱩᱛᱟᱹᱨ ᱮᱱᱟ᱾ ᱟᱫᱚ ᱵᱚᱭᱦᱟ, ᱛᱷᱚᱲᱟ ᱫᱤᱱ ᱵᱟᱫ ᱟᱨᱦᱚᱸᱭ ᱪᱟᱞᱟᱣ ᱮᱱᱟ ᱩᱱᱤ ᱨᱟᱡᱟ ᱨᱮᱱ ᱢᱚᱱᱛᱨᱤ ᱩᱱᱤ ᱥᱟᱹᱫᱷᱩ ᱴᱷᱮᱡ ᱟᱨ ᱪᱟᱞᱟᱣ ᱠᱟᱛᱮ ᱢᱮᱛᱟᱭ ᱠᱟᱱᱟ, "ᱜᱩᱨᱩᱡᱤ, ᱢᱟᱥᱮ ᱟᱨ ᱢᱤᱫ ᱫᱚᱢ ᱨᱟᱡᱟᱣᱟᱜ ᱠᱩᱸᱰᱞᱤ ᱧᱮᱞ ᱛᱟᱭ ᱢᱮ, ᱡᱮ ᱨᱟᱡᱟ ᱫᱚ ᱪᱮᱫᱟᱜ ᱵᱟᱭ ᱡᱩᱛᱩᱜ ᱠᱟᱱᱟ?" ᱟᱫᱚ ᱵᱚᱭᱦᱟ, ᱟᱨ ᱢᱤᱫ ᱫᱚᱢ ᱠᱩᱸᱰᱞᱤ ᱧᱮᱞ ᱠᱮᱫ ᱛᱟᱭᱟ ᱟᱨᱮ ᱢᱮᱛᱟᱭ ᱠᱟᱱᱟ, "ᱵᱮᱴᱟ, ᱨᱟᱡᱟ ᱫᱚ ᱱᱚᱣᱟ ᱥᱚᱝᱥᱟᱨ ᱨᱮ ᱡᱟᱹᱥᱛᱤ ᱫᱤᱱ ᱫᱚ ᱵᱟᱭ ᱛᱟᱦᱮᱱᱟ, ᱢᱟᱹᱦᱱᱟᱹ ᱫᱤᱱ ᱠᱩᱞᱟᱹᱜ ᱠᱩᱞᱟᱹᱜ ᱛᱮ ᱩᱱᱤ ᱫᱚ ᱱᱚᱣᱟ ᱥᱚᱝᱥᱟᱨ ᱨᱮ ᱵᱟᱹᱜᱤ ᱦᱚᱴᱚᱣᱟᱜ ᱜᱮᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱨᱟᱡᱟ ᱨᱮᱱ ᱢᱚᱱᱛᱨᱤ ᱚᱲᱟᱜ ᱛᱮᱭ ᱨᱩᱣᱟᱹᱲ ᱦᱮᱡ ᱮᱱᱟ᱾ ᱟᱨ ᱨᱩᱣᱟᱹᱲ ᱦᱮᱡ ᱠᱟᱛᱮ ᱥᱟᱹᱨᱤᱜᱮ ᱨᱟᱡᱟ ᱧᱮᱞᱮ ᱠᱟᱱᱟ, ᱵᱟᱹᱭ ᱵᱟᱹᱭ ᱛᱮ, ᱵᱟᱹᱭ ᱵᱟᱹᱭ ᱛᱮ ᱨᱟᱡᱟ ᱫᱚᱭ ᱞᱟᱸᱜᱟ ᱤᱫᱤᱜ ᱠᱟᱱᱟ᱾ ᱛᱚᱵᱮ ᱵᱚᱭᱦᱟ, ᱟᱹᱰᱤ ᱞᱟᱸᱜᱟᱭ ᱧᱮᱞ ᱠᱮᱫᱮ ᱠᱷᱟᱡ ᱩᱱᱤ ᱨᱟᱡᱟ ᱨᱮᱱ ᱢᱚᱱᱛᱨᱤ ᱫᱚ ᱟᱨ ᱢᱤᱫ ᱫᱚᱢ ᱩᱱᱤ ᱥᱟᱹᱫᱷᱩ ᱴᱷᱮᱡ ᱪᱟᱞᱟᱣ ᱮᱱᱟ ᱟᱨ ᱪᱟᱞᱟᱣ ᱠᱟᱛᱮ ᱢᱮᱛᱟᱭ ᱠᱟᱱᱟ, "ᱜᱩᱨᱩᱡᱤ, ᱛᱤᱦᱤᱧ ᱫᱚ ᱟᱢ ᱤᱧ ᱥᱟᱞᱟᱜ ᱛᱮ ᱪᱟᱞᱟᱜ ᱦᱩᱭᱩᱜ ᱛᱟᱢᱟ, ᱪᱮᱫᱟᱜ ᱥᱮ ᱮᱱᱛᱮ ᱨᱟᱡᱟ ᱟᱹᱰᱤ ᱞᱟᱸᱜᱟ ᱢᱮᱱᱟᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱥᱟᱹᱫᱷᱩᱭ ᱢᱮᱱᱫᱟ, "ᱴᱷᱤᱠ ᱜᱮᱭᱟ, ᱪᱚᱞᱚ ᱞᱟᱝ ᱪᱟᱞᱟᱜᱼᱟ᱾" ᱟᱫᱚ ᱵᱚᱭᱦᱟ, ᱚᱲᱟᱜ ᱛᱮᱠᱤᱱ ᱦᱮᱡ ᱮᱱᱟ ᱟᱨ ᱚᱲᱟᱜ ᱛᱮ ᱦᱮᱡ ᱠᱟᱛᱮ ᱩᱱᱤ ᱨᱟᱡᱟ ᱨᱮᱱ ᱢᱚᱱᱛᱨᱤ ᱩᱱᱤ ᱥᱟᱹᱫᱷᱩᱭ ᱢᱮᱛᱟᱭ ᱠᱟᱱᱟ, "ᱜᱩᱨᱩᱡᱤ, ᱢᱟᱥᱮ ᱱᱚᱰᱮ ᱟᱨ ᱢᱤᱫ ᱫᱚᱢ ᱨᱟᱡᱟᱣᱟᱜ ᱠᱩᱸᱰᱨᱤ ᱧᱮᱞ ᱛᱟᱭ ᱢᱮ, ᱯᱟᱥᱮᱡ ᱟᱢ ᱧᱮᱞ ᱨᱮᱢ ᱜᱟᱹᱞᱛᱤ ᱮᱢᱟᱱ ᱠᱟᱜ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱ ᱥᱚᱢᱚᱭ ᱩᱱᱤ ᱥᱟᱹᱫᱷᱩᱭ ᱢᱮᱱᱫᱟ, "ᱵᱮᱴᱟ, ᱤᱧ ᱦᱚᱲ ᱥᱟᱢᱟᱝ ᱨᱮ ᱟᱞᱚᱢ ᱞᱟᱡᱟ ᱯᱟᱲᱟᱭᱤᱧᱟᱹ, ᱪᱮᱫᱟᱜ ᱥᱮ ᱮᱱᱛᱮ ᱨᱟᱡᱟᱣᱟᱜ ᱵᱟᱨ ᱯᱮ ᱫᱚᱢ ᱠᱩᱸᱰᱞᱤᱧ ᱧᱮᱞ ᱠᱮᱫ ᱛᱟᱭᱟ, ᱟᱨᱦᱚᱸᱢ ᱢᱤᱛᱟᱹᱧ ᱠᱟᱱᱟ ᱟᱨ ᱢᱤᱫ ᱫᱚᱢ ᱨᱟᱡᱟᱣᱟᱜ ᱠᱩᱸᱰᱞᱤ ᱧᱮᱞ ᱛᱟᱭ ᱢᱮ᱾" ᱟᱫᱚ ᱵᱚᱭᱦᱟ, ᱩᱱ ᱥᱚᱢᱚᱭ ᱩᱱᱤ ᱨᱟᱡᱟ ᱨᱮᱱ ᱢᱚᱱᱛᱨᱤ ᱩᱱᱤ ᱥᱟᱹᱫᱷᱩᱭ ᱢᱮᱛᱟᱭ ᱠᱟᱱᱟ, "ᱜᱩᱨᱩᱡᱤ, ᱟᱢ ᱫᱚ ᱤᱧ ᱵᱟᱹᱧ ᱞᱟᱡᱟ ᱯᱟᱲᱟᱭᱮᱫ ᱢᱮᱭᱟ, ᱟᱢ ᱴᱷᱮᱱ ᱤᱧ ᱱᱮᱦᱚᱨᱚᱜ ᱠᱟᱱᱟ, ᱢᱟ ᱫᱟᱭᱟ ᱠᱟᱛᱮ ᱟᱨ ᱢᱤᱫ ᱫᱚᱢ ᱨᱟᱡᱟᱣᱟᱜ ᱠᱩᱸᱰᱨᱤ ᱧᱮᱞ ᱛᱟᱭ ᱢᱮ, ᱯᱟᱥᱮᱡ ᱟᱢ ᱧᱮᱞ ᱨᱮᱢ ᱜᱟᱹᱞᱛᱤ ᱮᱢᱟᱱ ᱠᱟᱜ᱾" ᱟᱫᱚ ᱵᱚᱭᱦᱟ, ᱩᱱᱤ ᱨᱟᱡᱟ ᱨᱮᱱ ᱢᱚᱱᱛᱨᱤ ᱩᱱᱤ ᱥᱟᱹᱫᱷᱩ ᱴᱷᱮᱱ ᱱᱮᱦᱚᱨᱮᱱ ᱠᱷᱟᱡ, ᱩᱱᱤ ᱥᱟᱹᱫᱷᱩ ᱟᱨ ᱢᱤᱫ ᱫᱚᱢ ᱨᱟᱡᱟᱣᱟᱜ ᱠᱩᱸᱰᱞᱤ ᱧᱮᱞ ᱠᱮᱫ ᱛᱟᱭᱟ ᱟᱨ ᱧᱮᱞ ᱠᱟᱛᱮ ᱮ ᱞᱟᱹᱭ ᱠᱮᱫᱟ ᱡᱮ ᱨᱟᱡᱟ ᱫᱚ ᱱᱚᱣᱟ ᱥᱚᱝᱥᱟᱨ ᱨᱮ ᱡᱟᱹᱥᱛᱤ ᱫᱤᱱ ᱫᱚ ᱵᱟᱭ ᱛᱟᱦᱮᱱᱟ, ᱢᱟᱹᱦᱱᱟᱹ ᱫᱤᱱ ᱠᱩᱞᱟᱹᱜ ᱠᱩᱞᱟᱹᱜ ᱛᱮ ᱱᱚᱣᱟ ᱥᱚᱝᱥᱟᱨ ᱨᱮ ᱵᱟᱹᱜᱤ ᱦᱚᱴᱚᱣᱟᱜ ᱜᱮᱭᱟ᱾ ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ, ᱩᱱ ᱥᱚᱢᱚᱭ ᱩᱱᱤ ᱨᱟᱡᱟ ᱨᱮᱱ ᱢᱚᱱᱛᱨᱤ ᱩᱱᱤ ᱥᱟᱹᱫᱷᱩᱭ ᱢᱮᱛᱟᱭ ᱠᱟᱱᱟ, "ᱟᱪᱪᱷᱟ ᱜᱩᱨᱩᱡᱤ, ᱢᱟᱥᱮ ᱤᱧᱟᱹᱜ ᱧᱮᱞ ᱛᱤᱧ ᱢᱮ, ᱱᱚᱣᱟ ᱥᱚᱝᱥᱟᱨ ᱨᱮ ᱛᱤᱱᱟᱹᱜ ᱫᱤᱱᱤᱧ ᱛᱟᱦᱮᱱᱟ?" ᱟᱫᱚ ᱵᱚᱭᱦᱟ, ᱩᱱᱤ ᱢᱚᱱᱛᱨᱤᱭᱟᱜ ᱠᱩᱸᱰᱞᱤ ᱦᱚᱸ ᱩᱱᱤ ᱥᱟᱹᱫᱷᱩᱭ ᱧᱮᱞ ᱠᱮᱫᱟ ᱟᱨᱮ ᱞᱟᱹᱭ ᱟᱫᱮᱭᱟ, "ᱵᱮᱴᱟ, ᱱᱚᱣᱟ ᱥᱚᱝᱥᱟᱨ ᱨᱮ ᱟᱢ ᱫᱚ 50 ᱵᱚᱪᱷᱚᱨᱮᱢ ᱛᱟᱦᱮᱱᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ, ᱩᱱ ᱥᱚᱢᱚᱭ ᱩᱱᱤ ᱢᱚᱱᱛᱨᱤ ᱩᱱᱤ ᱥᱟᱹᱫᱷᱩᱭ ᱢᱮᱛᱟᱭ ᱠᱟᱱᱟ, "ᱟᱪᱪᱷᱟ ᱜᱩᱨᱩᱡᱤ, ᱟᱢᱟᱜ ᱮᱢ ᱧᱮᱞ ᱫᱟᱲᱮ ᱠᱮᱭᱟ ᱥᱮ ᱵᱟᱝ, ᱱᱚᱣᱟ ᱥᱚᱝᱥᱟᱨ ᱨᱮ ᱟᱢ ᱛᱤᱱᱟᱹᱜ ᱫᱤᱱᱮᱢ ᱛᱟᱦᱮᱱᱟ?" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱩᱱᱤ ᱥᱟᱹᱫᱷᱩᱭ ᱢᱮᱱᱫᱟ, "ᱦᱮᱸ, ᱤᱧᱟᱹᱜ ᱦᱚᱸᱧ ᱧᱮᱞ ᱫᱟᱲᱮᱭᱟᱜᱼᱟ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ, ᱩᱱᱤ ᱢᱚᱱᱛᱨᱤ ᱩᱱᱤ ᱥᱟᱹᱫᱷᱩᱭ ᱢᱮᱛᱟᱭ ᱠᱟᱱᱟ, "ᱢᱟᱥᱮ ᱛᱚᱵᱮ ᱟᱢᱟᱜ ᱦᱚᱸ ᱧᱮᱞ ᱞᱮᱛᱟᱢ, ᱱᱚᱣᱟ ᱥᱚᱝᱥᱟᱨ ᱨᱮ ᱟᱢ ᱛᱤᱱᱟᱹᱜ ᱫᱤᱱᱮᱢ ᱛᱟᱦᱮᱱᱟ?" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ, ᱩᱱᱤ ᱥᱟᱹᱫᱷᱩ ᱦᱚᱸ ᱟᱭᱟᱜ ᱮ ᱧᱮᱞ ᱠᱮᱫᱟ ᱟᱨᱮ ᱞᱟᱹᱭ ᱠᱮᱫᱟ, "ᱤᱧ ᱫᱚ ᱱᱚᱣᱟ ᱥᱚᱝᱥᱟᱨ ᱨᱮ 60 ᱵᱚᱪᱷᱚᱨᱤᱧ ᱛᱟᱦᱮᱱᱟ᱾" ᱟᱨ ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ, ᱩᱱ ᱥᱚᱢᱚᱭ ᱨᱟᱡᱟ ᱨᱮᱱ ᱢᱚᱱᱛᱨᱤ ᱢᱤᱫᱴᱮᱡ ᱠᱟᱹᱯᱤ ᱩᱰᱩᱠ ᱠᱮᱫᱟ ᱟᱨ ᱠᱟᱹᱯᱤ ᱩᱰᱩᱠ ᱠᱟᱛᱮ ᱩᱱᱤ ᱥᱟᱹᱫᱷᱩᱣᱟᱜ ᱦᱚᱴᱚᱜ ᱜᱮ ᱢᱟᱜ ᱛᱚᱯᱟᱜ ᱜᱚᱫ ᱠᱟᱫᱟ᱾ ᱟᱨ ᱚᱸᱰᱮ ᱛᱤᱱᱟᱹᱜ ᱦᱚᱲ ᱠᱚ ᱡᱟᱨᱣᱟ ᱟᱠᱟᱱ ᱛᱟᱦᱮᱱᱟ, ᱩᱱᱠᱩᱭ ᱢᱮᱛᱟ ᱠᱚ ᱠᱟᱱᱟ, ᱱᱩᱭ ᱥᱟᱹᱫᱷᱩᱭ ᱢᱮᱱᱮᱫ ᱛᱟᱦᱮᱱᱟ ᱡᱮ ᱱᱚᱣᱟ ᱥᱚᱝᱥᱟᱨ ᱨᱮ ᱤᱧ ᱫᱚ 60 ᱵᱚᱪᱷᱚᱨᱤᱧ ᱛᱟᱦᱮᱱᱟ, 60 ᱥᱮᱠᱮᱱᱰ ᱦᱚᱸ ᱵᱟᱭ ᱛᱟᱦᱮᱸ ᱞᱮᱱᱟ᱾ ᱟᱨ ᱛᱟᱭᱚᱢ ᱛᱮ ᱩᱱᱤ ᱨᱟᱡᱟ, ᱡᱟᱦᱟᱸ ᱩᱱᱤ ᱥᱟᱹᱫᱷᱩᱭ ᱢᱮᱛᱟᱫᱮ ᱛᱟᱦᱮᱱ ᱡᱮ ᱢᱟᱹᱦᱱᱟᱹ ᱫᱤᱱ ᱠᱩᱞᱟᱹᱜ ᱠᱩᱞᱟᱹᱜ ᱛᱮ ᱟᱢ ᱫᱚ ᱱᱚᱣᱟ ᱥᱚᱝᱥᱟᱨᱮᱢ ᱵᱟᱹᱜᱤ ᱦᱚᱴᱚᱣᱟᱜᱼᱟ, ᱩᱱᱤ ᱨᱟᱡᱟ ᱛᱟᱭᱚᱢ ᱛᱮ 100 ᱵᱚᱪᱷᱚᱨᱮ ᱛᱟᱦᱮᱸᱭᱮᱱᱟ ᱱᱚᱣᱟ ᱥᱚᱝᱥᱟᱨ ᱨᱮ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲ ᱢᱮᱱᱟᱜ ᱵᱚᱱᱟ, ᱡᱟᱦᱟᱸ ᱫᱚ ᱮᱴᱟᱜ ᱦᱚᱲᱟᱜ ᱠᱟᱛᱷᱟ ᱛᱮ ᱴᱮᱱᱥᱚᱱ ᱨᱮᱵᱚᱱ ᱛᱟᱦᱮᱱ ᱠᱟᱱᱟ, ᱮᱴᱟᱜ ᱦᱚᱲᱟᱜ ᱠᱟᱛᱷᱟ ᱛᱮ ᱟᱵᱚ ᱥᱟᱨᱟ ᱫᱤᱱ ᱵᱚᱱ ᱪᱤᱱᱛᱟᱹᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ ᱡᱮ ᱚᱠᱚᱭ ᱥᱟᱞᱟᱜ ᱛᱤᱱ ᱨᱮ ᱪᱮᱫ ᱦᱩᱭᱩᱜᱼᱟ ᱥᱮ ᱚᱠᱚᱭ ᱱᱚᱣᱟ ᱥᱚᱝᱥᱟᱨ ᱛᱤᱱ ᱨᱮ ᱵᱟᱹᱜᱤ ᱦᱚᱴᱚᱣᱟᱜᱼᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ᱾ ᱟᱫᱚ ᱚᱱᱟᱛᱮ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ ᱡᱮ ᱱᱚᱣᱟ ᱥᱮ ᱦᱟᱱᱟ ᱫᱚ ᱤᱧ ᱠᱟᱹᱢᱤ ᱫᱟᱲᱮᱭᱟᱜᱼᱟ᱾ ᱦᱚᱲᱟᱜ ᱠᱟᱛᱷᱟ ᱛᱮᱫᱚ ᱟᱞᱚᱢ ᱴᱮᱱᱥᱚᱱᱚᱜᱼᱟ, ᱦᱚᱲᱟᱜ ᱠᱟᱛᱷᱟ ᱛᱮᱫᱚ ᱟᱢ ᱟᱞᱚᱢ ᱪᱤᱱᱛᱟᱹᱜᱼᱟ᱾ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱟᱨ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩ ᱛᱮᱜᱮ ᱛᱟᱦᱮᱱ ᱢᱮ᱾ ᱵᱚᱭᱦᱟ, ᱡᱩᱫᱤ ᱥᱤᱧ ᱧᱤᱫᱟᱹ ᱠᱩᱨᱩᱢᱩᱴᱩ ᱛᱮᱜᱮᱢ ᱛᱟᱦᱮᱱᱟ ᱵᱟᱝ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢ ᱜᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾